ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱦᱩᱞ ᱢᱟᱦᱟ ᱫᱚ ᱡᱟᱹᱛᱤᱭᱚ ᱪᱷᱩᱴᱤ ᱦᱩᱭ ᱦᱚᱪᱚᱣᱟᱱ ᱫᱟᱹᱵᱤ ᱜᱩᱨᱞᱟᱹᱜ ᱠᱟᱱᱟ ᱦᱚᱭ ᱵᱷᱟᱱᱰᱚ ᱨᱮ᱾ ᱵᱟᱝᱞᱟ ᱫᱤᱥᱚᱢ ᱥᱮᱸᱜᱮᱞ ᱵᱨᱮᱱᱰ ᱟᱜ 10 ᱥᱮᱨᱢᱟ ᱯᱩᱨᱟᱹᱣ ᱮᱱᱟ᱾ ᱜᱨᱮᱴᱟᱨ ᱡᱷᱟᱲᱠᱷᱚᱸᱰ ᱨᱮᱱᱟᱜ ᱫᱟᱹᱵᱤ ᱱᱟᱣᱟ ᱠᱟᱨᱛᱮ ᱮᱛᱚᱦᱚᱵᱚᱜ ᱠᱟᱱᱟ᱾ ᱦᱟᱭ ᱵᱷᱳᱞᱴᱮᱡᱽ ᱠᱟᱨᱮᱱᱴ ᱛᱟᱨ ᱛᱚᱯᱟᱜ ᱧᱩᱨ ᱠᱷᱟᱹᱛᱤᱨ ᱜᱚᱡ ᱮᱱᱟ ᱠᱤᱱ ᱡᱩᱣᱟᱹᱱ ᱠᱚᱲᱟ ᱦᱚᱯᱚᱱ᱾ ᱨᱮᱸᱜᱮᱡ ᱦᱚᱲᱟᱜ ᱪᱟᱥ ᱠᱟᱹᱢᱤ᱾ 30 ᱡᱩᱱ ᱱᱟᱜᱟᱢ ᱨᱮᱱᱟᱜ ᱦᱩᱞ ᱢᱟᱦᱟ ᱨᱮᱱᱟᱜ ᱥᱟᱡᱟᱣ ᱥᱟᱯᱲᱟᱣ ᱠᱟᱹᱢᱤ ᱪᱟᱞᱟᱜ ᱠᱟᱱᱟ᱾ ᱦᱩᱞ ᱢᱟᱦᱟ ᱫᱚ ᱡᱟᱹᱛᱤᱭᱚ ᱪᱷᱩᱴᱤ ᱦᱩᱭ ᱚᱪᱚᱣᱟᱱ ᱫᱟᱹᱵᱤ ᱜᱩᱨᱞᱟᱹᱜ ᱠᱟᱱᱟ ᱦᱚᱭ ᱵᱷᱟᱱᱰᱚ ᱨᱮ᱾ ᱡᱟᱱᱟᱢ ᱫᱤᱥᱚᱢ ᱵᱷᱟᱨᱚᱛ ᱫᱤᱥᱚᱢ ᱵᱤᱫᱮᱥᱤ ᱤᱝᱨᱮᱡᱽ ᱴᱷᱮᱱ ᱠᱷᱚᱱ ᱫᱩᱜ ᱨᱮᱱᱟᱜ, ᱨᱩᱠᱷᱤᱭᱟᱹ ᱨᱮᱱᱟᱜ, ᱯᱷᱩᱨᱜᱟᱹᱞ ᱨᱩᱣᱟᱹᱲ ᱨᱮᱱᱟᱜ ᱫᱟᱲᱮ ᱟᱨ ᱥᱟᱱᱟ ᱫᱚ ᱯᱩᱭᱞᱟᱹ ᱥᱟᱨᱥᱟᱣ ᱞᱮᱱᱟ ᱟᱹᱫᱤᱵᱟᱹᱥᱤ ᱥᱟᱱᱛᱟᱲ ᱠᱚ ᱴᱷᱮᱱ ᱠᱷᱚᱱ᱾ ᱚᱱᱟ ᱨᱮᱱᱟᱜ ᱱᱚᱡᱤᱨ ᱫᱚ ᱧᱮᱞ ᱟᱠᱟᱱᱟ ᱛᱤᱞᱠᱟᱹ ᱢᱩᱨᱢᱩ, ᱥᱤᱫᱩ ᱠᱟᱹᱱᱦᱩ ᱢᱩᱨᱢᱩ ᱛᱟᱠᱚ ᱴᱷᱮᱱ ᱠᱷᱚᱱ᱾ ᱮᱱᱛᱮ ᱨᱮᱦᱚᱸ ᱱᱩᱠᱩ ᱫᱚ ᱥᱟᱱᱛᱟᱲ ᱠᱚᱨᱮᱱ ᱟᱹᱭᱩᱨᱤᱭᱟᱹ ᱞᱮᱠᱟ ᱛᱮᱜᱮ ᱠᱚ ᱛᱟᱦᱮᱸᱭᱮᱱᱟ᱾ ᱱᱩᱠᱩ ᱫᱚ ᱫᱤᱥᱚᱢ ᱯᱷᱩᱨᱜᱟᱹᱞ ᱞᱟᱹᱲᱦᱟᱹᱭᱤᱭᱟᱹ ᱞᱮᱠᱟᱛᱮ ᱢᱟᱹᱱ ᱢᱟᱱᱚᱛ ᱮᱢ ᱨᱮᱱᱟᱜ ᱫᱟᱹᱵᱤ ᱨᱟᱠᱟᱵ ᱫᱚ ᱦᱚᱠ ᱨᱮᱱᱟᱜ ᱠᱟᱱ ᱜᱮᱭᱟ᱾ ᱦᱩᱞᱜᱟᱹᱨᱤᱭᱟᱹ ᱠᱚᱫᱚ ᱯᱷᱩᱨᱜᱟᱹᱞ ᱞᱟᱹᱲᱦᱟᱹᱭᱤᱭᱟᱹ ᱟᱨ 30 ᱡᱩᱱ ᱯᱷᱩᱨᱜᱟᱹᱞ ᱞᱟᱹᱲᱦᱟᱹᱭ ᱨᱮᱱᱟᱜ ᱠᱷᱩᱸᱴ, ᱯᱷᱩᱨᱜᱟᱹᱞ ᱧᱟᱢ ᱨᱩᱣᱟᱹᱲ ᱨᱮᱱᱟᱜ ᱛᱮᱛᱟᱝ ᱴᱟᱴᱚᱣᱟᱥ᱾ ᱱᱟᱜᱟᱢ ᱚᱱᱟ 30 ᱡᱩᱱ ᱦᱩᱞ ᱢᱟᱦᱟ ᱨᱮ ᱥᱚᱨᱠᱟᱨᱤ ᱪᱷᱩᱴᱤ ᱨᱮᱱᱟᱜ ᱫᱟᱹᱵᱤ ᱫᱚ ᱟᱹᱰᱤ ᱯᱟᱹᱦᱤᱞ ᱠᱷᱚᱱ ᱜᱮ ᱦᱮᱡ ᱦᱤᱡᱩᱜ ᱠᱟᱱᱟ᱾ ᱢᱮᱱᱠᱷᱟᱱ ᱚᱱᱟ ᱨᱮᱱᱟᱜ ᱱᱮᱦᱚᱨ ᱡᱚᱦᱟᱨ ᱟᱨᱫᱟᱥ ᱫᱤᱥᱚᱢ ᱪᱟᱪᱟᱞᱟᱣ ᱠᱚᱴᱷᱮᱱ ᱞᱩᱛᱩᱨ ᱨᱮ ᱱᱤᱛ ᱦᱚᱸ ᱟᱹᱣᱨᱤ ᱥᱮᱴᱮᱨᱚᱜᱼᱟ, ᱢᱮᱫ ᱨᱮ ᱟᱹᱣᱨᱤ ᱯᱟᱲᱟᱜᱼᱟ᱾ ᱚᱱᱠᱟᱱ ᱦᱟᱞᱚᱛ ᱨᱮ 30 ᱡᱩᱱ ᱢᱟᱦᱟ ᱫᱚ ᱡᱷᱟᱲᱠᱷᱚᱸᱰ ᱥᱚᱨᱠᱟᱨᱟᱜ ᱠᱮᱞᱮᱱᱰᱟᱨ ᱨᱮ ᱥᱚᱨᱠᱟᱨᱤ ᱪᱷᱩᱴᱤ ᱢᱟᱦᱟ ᱢᱮᱱᱛᱮ ᱫᱚᱦᱚ ᱟᱠᱟᱱᱟ᱾ ᱯᱚᱥᱪᱤᱢ ᱵᱚᱝᱜᱚ ᱥᱚᱨᱠᱟᱨ ᱫᱚ ᱥᱮᱠᱥᱚᱱᱟᱞ ᱦᱚᱞᱤᱰᱮ ᱞᱮᱠᱟᱛᱮ ᱪᱷᱟᱹᱴᱭᱟᱹᱨ ᱟᱠᱟᱫᱟ, ᱚᱱᱟ ᱫᱚ ᱟᱹᱫᱤᱵᱟᱹᱥᱤ ᱥᱟᱱᱛᱟᱲ ᱥᱩᱢᱩᱝ ᱠᱚ ᱞᱟᱹᱜᱤᱫ ᱜᱮ᱾ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱯᱚᱱᱚᱛ ᱨᱮᱱᱟᱜ ᱟᱭᱢᱟ ᱡᱮᱞᱟ ᱨᱮ ᱥᱚᱨᱠᱟᱨᱤ ᱵᱷᱟᱵᱽᱛᱮ ᱡᱟᱣ ᱥᱮᱨᱢᱟ ᱞᱮᱠᱟᱜᱮ ᱦᱩᱞ ᱢᱟᱦᱟ ᱢᱟᱱᱟᱣ ᱦᱩᱭᱩᱜ ᱠᱟᱱᱟ ᱢᱮᱱᱛᱮ ᱵᱟᱲᱟᱭ ᱟᱠᱟᱱᱟ᱾ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ ᱮᱢᱟᱱ ᱯᱚᱱᱚᱛ ᱠᱚᱨᱮ ᱛᱤᱱᱟᱹᱜ ᱜᱟᱱ ᱥᱚᱨᱠᱟᱨᱤ ᱵᱷᱟᱵᱽᱛᱮ ᱦᱩᱞ ᱢᱟᱦᱟ ᱢᱟᱱᱟᱣ ᱦᱩᱭᱩᱜ ᱠᱟᱱᱟ ᱵᱟᱲᱟᱭ ᱵᱟᱹᱱᱩᱜᱼᱟ᱾ ᱯᱚᱥᱪᱤᱢ ᱵᱚᱝᱜᱚ ᱯᱚᱱᱚᱛ ᱨᱮ ᱟᱹᱰᱤ ᱟᱭᱢᱟ ᱥᱚᱝᱜᱚᱴᱷᱚᱱ ᱯᱟᱦᱴᱟ ᱠᱷᱚᱱ 30 ᱡᱩᱱ ᱦᱩᱞ ᱢᱟᱦᱟ ᱡᱟᱹᱛᱤᱭᱚ ᱪᱷᱩᱴᱤ ᱞᱮᱠᱟᱛᱮ ᱩᱪᱷᱟᱹᱱ ᱦᱩᱭ ᱚᱪᱚᱣᱟᱱ ᱨᱮᱱᱟᱜ ᱫᱟᱹᱵᱤ ᱨᱟᱠᱟᱵ ᱦᱩᱭᱩᱜ ᱠᱟᱱᱟ᱾ ᱢᱮᱱᱠᱷᱟᱱ ᱫᱤᱥᱚᱢ ᱥᱚᱨᱠᱟᱨ ᱚᱱᱟᱨᱮ ᱵᱟᱭ ᱞᱩᱛᱩᱨᱟᱜ ᱠᱟᱱᱟ᱾ ᱚᱡᱮ ᱫᱚ ᱦᱩᱞ ᱢᱟᱦᱟ ᱡᱟᱹᱛᱤᱭᱚ ᱪᱷᱩᱴᱤ ᱦᱩᱭ ᱞᱮᱱᱠᱷᱟᱱ ᱵᱷᱟᱨᱚᱛ ᱯᱷᱩᱨᱜᱟᱹᱞ ᱨᱮᱱᱟᱜ ᱟᱭᱢᱟ ᱱᱟᱜᱟᱢ ᱦᱟᱱᱛᱮ ᱱᱟᱛᱮ ᱜᱚᱫᱚᱜᱼᱟ᱾ ᱦᱩᱞ ᱢᱟᱦᱟ ᱢᱟᱱᱟᱣ ᱟᱠᱷᱲᱟ ᱠᱷᱚᱱ ᱚᱱᱟ ᱥᱟᱹᱨᱤ ᱚᱪᱚᱭ ᱞᱟᱹᱜᱤᱫ ᱱᱟᱣᱟ ᱠᱟᱨᱛᱮ ᱫᱟᱹᱵᱤ ᱦᱚᱭ ᱨᱮ ᱜᱩᱨᱞᱟᱹᱣ ᱮᱛᱚᱦᱚᱵ ᱠᱟᱱᱟ ᱢᱮᱱᱛᱮ ᱟᱴᱠᱟᱨᱚᱜ ᱠᱟᱱᱟ᱾ ᱵᱟᱝᱞᱟ ᱫᱤᱥᱚᱢ ᱥᱮᱸᱜᱮᱞ ᱵᱮᱱᱰᱟᱜ 10 ᱥᱮᱨᱢᱟ ᱯᱩᱨᱟᱹᱣ ᱮᱱᱟ᱾ ᱵᱟᱝᱞᱟ ᱫᱤᱥᱚᱢ ᱨᱚᱲ ᱞᱮᱠᱷᱟᱱ ᱟᱹᱰᱤ ᱦᱚᱲ ᱵᱚᱱ ᱦᱩᱫᱤᱥ ᱜᱚᱫᱟ ᱚᱱᱟ ᱫᱚ ᱢᱩᱥᱞᱟᱹ ᱫᱤᱥᱚᱢ ᱠᱟᱱᱟ᱾ ᱦᱮᱸ, ᱚᱱᱟ ᱫᱚ ᱢᱩᱥᱞᱟᱹ ᱫᱤᱥᱚᱢ ᱠᱟᱱ ᱜᱮᱭᱟ᱾ ᱫᱤᱠᱩ ᱦᱚᱸ ᱢᱮᱱᱟᱜ ᱠᱚᱣᱟ, ᱚᱱᱟ ᱥᱚᱸᱜᱮ ᱛᱮ ᱦᱚᱲ ᱦᱚᱯᱚᱱ ᱠᱚᱦᱚᱸ ᱢᱮᱱᱟᱜ ᱠᱚᱣᱟ ᱟᱹᱰᱤ ᱟᱭᱢᱟ ᱡᱟᱭᱜᱟ ᱠᱚᱨᱮ᱾ ᱢᱩᱥᱞᱟᱹ ᱫᱤᱥᱚᱢ ᱨᱮ ᱛᱟᱦᱮᱸ ᱠᱟᱛᱮ ᱨᱮᱦᱚᱸ ᱚᱞᱚᱜ ᱯᱟᱲᱦᱟᱣ ᱥᱮᱫ ᱞᱮᱠᱟ ᱛᱮᱫᱚ ᱵᱟᱝ ᱠᱚ ᱛᱟᱭᱱᱚᱢᱟ᱾ ᱱᱚᱠᱨᱤ ᱧᱟᱢ ᱞᱟᱹᱜᱤᱫ ᱟᱹᱰᱤ ᱞᱟᱹᱲᱦᱟᱹᱭ ᱦᱩᱭᱩᱜ ᱠᱟᱱ ᱛᱟᱠᱚᱣᱟ᱾ ᱮᱱᱛᱮ ᱨᱮᱦᱚᱸ ᱛᱟᱭᱱᱚᱢ ᱨᱮᱫᱚ ᱵᱟᱹᱱᱩᱜ ᱠᱚᱣᱟ᱾ ᱥᱟᱱᱛᱟᱞ ᱟᱹᱨᱤᱪᱟᱹᱞᱤ ᱥᱟᱵ ᱫᱚᱦᱚᱭ ᱞᱟᱹᱜᱤᱫ ᱟᱹᱰᱤ ᱠᱩᱨᱩᱢᱩᱴᱩ ᱢᱮᱱᱟᱜ ᱛᱟᱠᱚᱣᱟ᱾ ᱮᱱᱮᱡ ᱥᱮᱨᱮᱧ ᱫᱚ ᱟᱹᱰᱤ ᱜᱮᱠᱚ ᱡᱚᱵᱚᱨᱟ᱾ ᱪᱟᱞᱟᱣᱮᱱ 26 ᱡᱩᱱ ᱧᱩᱦᱩᱢ ᱢᱟᱦᱟ 2021 ᱦᱤᱞᱳᱜ ᱥᱮᱸᱜᱮᱞ ᱵᱮᱱᱰ ᱨᱮᱱᱟᱜ 10 ᱥᱮᱨᱢᱟ ᱯᱩᱨᱟᱹᱣ ᱮᱱᱟ᱾ ᱱᱚᱣᱟ ᱵᱚᱛᱚᱨᱟᱱ ᱟᱡᱟᱨ ᱠᱷᱟᱹᱛᱤᱨ ᱞᱚᱠᱰᱟᱣᱩᱱ ᱚᱠᱛᱚ ᱨᱮ ᱡᱩᱢ ᱢᱤᱴ ᱛᱟᱞᱟᱛᱮ ᱥᱮᱸᱜᱮᱞ ᱵᱮᱱᱰ ᱨᱮᱱ ᱥᱟᱱᱟᱢ ᱨᱟᱹᱥᱤᱭᱟᱹ ᱠᱚ ᱱᱚᱣᱟ ᱨᱮ ᱥᱮᱞᱮᱫ ᱠᱚ ᱛᱟᱦᱮᱸ ᱠᱟᱱᱟ᱾ ᱮᱠᱷᱮᱱ ᱥᱮᱸᱜᱮᱞ ᱨᱮᱱ ᱨᱟᱹᱥᱤᱭᱟᱹ ᱠᱚ ᱢᱚᱛᱚ ᱫᱚ ᱵᱟᱝ, ᱟᱭᱢᱟ ᱥᱮᱨᱮᱧ ᱨᱩᱥᱤᱠᱤᱭᱟᱹ ᱠᱚ ᱱᱚᱣᱟ ᱥᱟᱹᱜᱩᱱ ᱟᱠᱷᱲᱟ ᱨᱮ ᱫᱟᱣ ᱠᱚ ᱦᱟᱛᱟᱣ ᱞᱮᱫᱟ᱾ ᱵᱷᱟᱨᱚᱛ ᱟᱨ ᱵᱟᱝᱞᱟ ᱫᱤᱥᱚᱢ ᱨᱮᱱ ᱢᱤᱞᱟᱹᱣ ᱠᱟᱛᱮᱫ ᱟᱹᱰᱤ ᱫᱷᱩᱢᱫᱷᱟᱢ ᱟᱨ ᱨᱟᱹᱥᱠᱟᱹ ᱥᱟᱞᱟᱜ ᱠᱚ ᱢᱟᱱᱟᱣ ᱠᱮᱫᱟ᱾ ᱪᱟᱞᱟᱣ ᱯᱟᱨᱚᱢᱮᱱ 10 ᱥᱮᱨᱢᱟ ᱨᱮ ᱟᱭᱢᱟ ᱞᱮᱠᱟᱱ ᱦᱚᱭ ᱵᱟᱹᱨᱰᱩ ᱛᱟᱞᱟᱛᱮ ᱠᱟᱹᱴᱤᱡ ᱞᱟᱹᱴᱩ ᱥᱟᱱᱟᱢ ᱞᱮᱠᱟᱱ ᱥᱴᱮᱡᱽ ᱨᱮ ᱵᱷᱟᱜᱽ ᱠᱚ ᱦᱟᱢᱮᱴ ᱟᱠᱟᱫᱟ ᱥᱮᱸᱜᱮᱞ ᱵᱮᱱᱰ᱾ ᱫᱮᱞᱟ ᱵᱚᱱ ᱟᱸᱡᱚᱢ ᱟᱨ ᱵᱚᱱ ᱧᱮᱞ ᱞᱮᱜᱮ᱾ ঠাকুরজিউয়ের মন খুবই কষ্ট পেল। তিনি কি করলেন? পরবর্তীতে কেঁচো, কেঁচোকে আমরা বলি লেন্ডেত, শেষে হলো কেঁচো, কেঁচোকে তিনি দায়িত্ব দিলেন। ᱡᱟᱦᱟᱸ ᱨᱮ ᱞᱮᱸᱰᱮᱫ ᱨᱟᱡᱟ ᱯᱟᱛᱟᱞ ᱯᱩᱨᱤ ᱨᱮ, ᱡᱟᱦᱟᱸ ᱨᱮ ᱯᱟᱛᱟᱞ ᱯᱩᱨᱤ ᱨᱮ, ᱯᱟᱛᱟᱞ ᱯᱩᱨᱤ ᱠᱩᱞᱮ ᱠᱮᱭᱟ, ᱦᱟᱭ ᱦᱟᱭ ᱠᱩᱞᱮ ᱠᱮᱭᱟ᱾ ᱟᱭᱢᱟ ᱵᱤᱨ ᱵᱩᱨᱩ ᱢᱟ ᱨᱚᱜᱚᱲᱟ, ᱵᱤᱨ ᱵᱩᱨᱩ ᱢᱟ ᱨᱚᱜᱚᱲᱟ, ᱡᱟᱦᱟᱸ ᱨᱮ ᱞᱮᱸᱰᱮᱫ ᱨᱟᱡᱟ ᱯᱟᱛᱟᱞ ᱯᱩᱨᱤ ᱨᱮ, ᱡᱟᱦᱟᱸ ᱨᱮ ᱯᱟᱛᱟᱞ ᱯᱩᱨᱤ ᱨᱮ, ᱯᱟᱛᱟᱞ ᱯᱩᱨᱤ ᱢᱟᱹᱱᱤ ᱠᱩᱞᱮ ᱠᱮᱭᱟ, ᱦᱟᱭ ᱦᱟᱭ ᱠᱩᱞᱮ᱾ ᱥᱟᱱᱛᱟᱞᱤ ᱵᱮᱱᱰ ᱥᱮᱸᱜᱮᱞ ᱯᱟᱦᱴᱟ ᱠᱷᱚᱱ ᱡᱚᱛᱚ ᱵᱚᱭᱦᱟ ᱢᱤᱥᱨᱟ ᱠᱚ ᱥᱟᱹᱜᱩᱱ ᱡᱚᱦᱟᱨ ᱟᱨ ᱫᱩᱞᱟᱹᱲᱤᱧ ᱵᱟᱰᱟᱭ ᱦᱚᱪᱚᱭᱮᱫ ᱯᱮᱭᱟ᱾ ᱛᱤᱦᱤᱧ ᱥᱮᱸᱜᱮᱞ ᱵᱮᱱᱰᱟᱜ 10 ᱥᱮᱨᱢᱟ ᱩᱢᱮᱨ ᱦᱩᱭᱮᱱᱟ᱾ ᱟᱨ ᱥᱮᱸᱜᱮᱞ ᱵᱮᱱᱰᱟᱜ ᱱᱚᱣᱟ ᱛᱟᱲᱟᱢ ᱰᱟᱦᱟᱨ ᱫᱚ ᱟᱹᱰᱤ ᱪᱤᱠᱟᱹᱲ ᱫᱚ ᱵᱟᱝ ᱛᱟᱦᱮᱸ ᱠᱟᱱᱟ, ᱮᱴᱠᱮᱴᱚᱬᱮ ᱫᱚ ᱛᱟᱦᱮᱸ ᱠᱟᱱ ᱜᱮᱭᱟ᱾ ᱢᱮᱱᱠᱷᱟᱱ ᱱᱚᱣᱟ ᱮᱴᱠᱮᱴᱚᱬᱮ ᱫᱚ ᱥᱟᱱᱛᱟᱞ ᱡᱩᱣᱟᱹᱱ ᱵᱚᱭᱦᱟ ᱢᱤᱥᱨᱟ ᱠᱚ, ᱡᱩᱣᱟᱹᱱ ᱠᱚᱲᱟ ᱠᱩᱲᱤ ᱠᱚᱣᱟᱜ ᱜᱚᱲᱚ ᱜᱚᱯᱚᱲᱚ ᱛᱮ ᱟᱹᱰᱤ ᱱᱟᱯᱟᱭ ᱛᱮᱞᱮ ᱛᱟᱲᱟᱢ ᱞᱟᱦᱟ ᱤᱫᱤᱭᱮᱫ ᱠᱟᱱᱟ ᱟᱨ ᱛᱤᱦᱤᱧ ᱦᱟᱹᱵᱤᱡ ᱠᱮᱴᱮᱡ ᱛᱮᱜᱮ ᱛᱤᱸᱜᱩ ᱴᱟᱨᱦᱟᱣ ᱢᱮᱱᱟᱜ ᱞᱮᱭᱟ᱾ ᱟᱞᱮᱭᱟᱜ ᱢᱚᱱ ᱥᱩᱵᱟᱹ ᱫᱚ ᱥᱮ ᱠᱩᱠᱢᱩ ᱫᱚ ᱱᱚᱣᱟ ᱜᱮ ᱦᱩᱭᱩᱜ ᱠᱟᱱᱟ ᱡᱮ ᱟᱵᱚᱣᱟᱜ 50 ᱞᱮᱠᱟ ᱨᱟᱹᱲ ᱥᱮ ᱥᱮᱨᱮᱧ ᱠᱚ ᱢᱮᱱᱟᱜᱼᱟ, ᱱᱚᱣᱟ ᱠᱚ ᱡᱮᱢᱚᱱ ᱱᱟᱦᱟᱜ ᱨᱮᱱ ᱡᱩᱣᱟᱹᱱ ᱡᱩᱣᱟᱹᱱᱤ ᱠᱚ ᱠᱚ ᱵᱟᱰᱟᱭ ᱫᱟᱲᱮᱭᱟᱜ ᱟᱨ ᱠᱚ ᱨᱟᱹᱠᱷᱤ ᱡᱚᱜᱟᱣ᱾ ᱟᱨ ᱫᱚᱥᱟᱨ ᱢᱚᱱ ᱥᱩᱵᱟᱹ ᱫᱚ ᱦᱩᱭᱩᱜ ᱠᱟᱱᱟ ᱱᱚᱣᱟ ᱠᱚ ᱥᱟᱱᱛᱟᱲ ᱫᱟᱢᱟᱱ ᱟᱹᱨᱤᱪᱟᱹᱞᱤ ᱡᱮᱢᱚᱱ ᱫᱤᱥᱚᱢ ᱨᱮ ᱮᱴᱟᱜ ᱮᱴᱟᱜ ᱡᱟᱹᱛ ᱠᱚᱨᱮ ᱱᱟᱯᱟᱭ ᱛᱮᱵᱚᱱ ᱯᱟᱥᱱᱟᱣ ᱫᱟᱲᱮᱭᱟᱜ᱾ ᱟᱨ ᱛᱮᱥᱟᱨ ᱢᱚᱱ ᱥᱩᱵᱟᱹ ᱫᱚ ᱦᱩᱭᱩᱜ ᱠᱟᱱᱟ ᱡᱮᱢᱚᱱ ᱥᱟᱱᱛᱟᱞ ᱡᱩᱣᱟᱹᱱ ᱠᱚ, ᱥᱟᱱᱛᱟᱞ ᱵᱚᱭᱦᱟ ᱢᱤᱥᱨᱟ ᱠᱚ ᱟᱠᱚᱣᱟᱜ ᱢᱚᱱ ᱠᱷᱟᱹᱱᱫᱽᱨᱤᱧ ᱨᱮ ᱱᱤᱡᱮᱨ ᱟᱯᱱᱟᱨ ᱟᱹᱨᱤᱪᱟᱹᱞᱤ ᱠᱚ ᱨᱟᱹᱠᱷᱤ ᱡᱚᱜᱟᱣ ᱟᱨ ᱫᱩᱞᱟᱹᱲ ᱫᱟᱲᱮᱭᱟᱜ᱾ ᱱᱚᱣᱟ ᱠᱟᱱ ᱜᱮᱭᱟ ᱟᱞᱮᱭᱟᱜ ᱠᱩᱠᱢᱩ᱾ ᱠᱤᱪᱟ ᱪᱟᱸᱫᱳ ᱞᱮᱠᱟ ᱠᱩᱲᱤ ᱢᱩᱞᱩᱭ ᱢᱩᱞᱩᱭ ᱞᱟᱸᱫᱟ ᱛᱟᱢ, ᱪᱚᱨᱚᱠ ᱪᱤᱠᱟᱹᱲ ᱪᱮᱦᱟᱨᱟ ᱢᱤᱨᱩ ᱪᱮᱬᱮ ᱢᱮᱫ ᱛᱟᱢ, ᱵᱟᱝᱞᱟ ᱫᱤᱥᱚᱢ ᱥᱟᱱᱛᱟᱞ ᱠᱩᱲᱤ ᱠᱟᱱᱟ, ᱵᱟᱝᱞᱟ ᱫᱤᱥᱚᱢ ᱥᱟᱱᱛᱟᱞ ᱠᱩᱲᱤ ᱠᱟᱱᱟ᱾ ᱠᱤᱪᱟ ᱪᱟᱸᱫᱳ ᱞᱮᱠᱟ ᱠᱩᱲᱤ ᱢᱩᱞᱩᱭ ᱢᱩᱞᱩᱭ ᱞᱟᱸᱫᱟ ᱛᱟᱢ, ᱪᱚᱨᱚᱠ ᱪᱤᱠᱟᱹᱲ ᱪᱮᱦᱟᱨᱟ ᱢᱤᱨᱩ ᱪᱮᱬᱮ ᱢᱮᱫ ᱛᱟᱢ, ᱵᱟᱝᱞᱟ ᱫᱤᱥᱚᱢ ᱥᱟᱱᱛᱟᱞ ᱠᱩᱲᱤ ᱠᱟᱱᱟ, ᱵᱟᱝᱞᱟ ᱫᱤᱥᱚᱢ ᱥᱟᱱᱛᱟᱞ ᱠᱩᱲᱤ ᱠᱟᱱᱟ᱾ ᱵᱟᱸᱫᱤᱭᱟᱢ ᱥᱟᱥᱟᱝ ᱥᱟᱹᱲᱤ, ᱮᱱᱮᱡᱟᱢ ᱫᱚᱝ ᱞᱟᱜᱽᱲᱮ, ᱠᱚᱲᱟ ᱢᱚᱱ ᱩᱢᱡᱷᱟᱹᱣ ᱠᱟᱛᱮ, ᱞᱟᱸᱫᱟ ᱛᱩᱞᱩᱡ ᱢᱩᱪᱟᱢ ᱜᱚᱛᱮ᱾ ᱵᱟᱸᱫᱤᱭᱟᱢ ᱥᱟᱥᱟᱝ ᱥᱟᱹᱲᱤ, ᱮᱱᱮᱡᱟᱢ ᱫᱚᱝ ᱞᱟᱜᱽᱲᱮ, ᱠᱚᱲᱟ ᱢᱚᱱ ᱩᱢᱡᱷᱟᱹᱣ ᱠᱟᱛᱮ᱾ ᱜᱨᱮᱴᱟᱨ ᱡᱷᱟᱲᱠᱷᱚᱸᱰ ᱨᱮᱱᱟᱜ ᱫᱟᱹᱵᱤ ᱱᱟᱣᱟ ᱠᱟᱨᱛᱮ ᱮᱛᱚᱦᱚᱵᱚᱜ ᱠᱟᱱᱟ᱾ ᱡᱷᱟᱲᱠᱷᱚᱸᱰ ᱯᱚᱱᱚᱛ ᱛᱮᱭᱟᱨ ᱠᱟᱛᱮ ᱦᱚᱸ ᱟᱹᱫᱤᱵᱟᱹᱥᱤ ᱥᱟᱱᱛᱟᱲ ᱠᱚ ᱞᱟᱹᱜᱤᱫ ᱫᱚ ᱵᱟᱝ ᱦᱩᱭ ᱞᱮᱱᱟ᱾ ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱹᱫᱤᱵᱟᱹᱥᱤ ᱦᱩᱭ ᱠᱟᱛᱮ ᱦᱚᱸ ᱟᱹᱫᱤᱵᱟᱹᱥᱤ ᱥᱟᱱᱛᱟᱲ ᱠᱚ ᱛᱤᱱᱟᱹᱜ ᱜᱟᱱ ᱠᱚ ᱩᱯᱚᱠᱟᱨᱚᱜ ᱠᱟᱱᱟ? ᱟᱹᱫᱤᱵᱟᱹᱥᱤ ᱥᱟᱱᱛᱟᱲ ᱠᱚ ᱱᱚᱝᱠᱟᱱ ᱡᱷᱟᱲᱠᱷᱚᱸᱰ ᱠᱚ ᱠᱷᱚᱡᱽ ᱞᱮᱫᱟ? ᱡᱷᱟᱲᱠᱷᱚᱸᱰ ᱪᱮᱭᱟᱨ ᱫᱚ ᱠᱤ ᱱᱤᱛ ᱦᱚᱸ ᱟᱹᱣᱨᱤ ᱯᱩᱨᱟᱹᱜᱼᱟ? ᱟᱭᱢᱟ ᱚᱱᱚᱞᱤᱭᱟᱹ ᱵᱩᱫᱽᱫᱷᱤᱡᱤᱵᱤ ᱟᱭᱢᱟ ᱠᱟᱛᱷᱟ ᱠᱚ ᱞᱟᱹᱭ ᱮᱫᱟ᱾ ᱚᱱᱠᱟ ᱜᱮ ᱥᱩᱨᱡᱚ ᱥᱤᱝ ᱵᱮᱥᱨᱟ ᱦᱚᱸ᱾ ᱚᱱᱚᱞᱤᱭᱟᱹ ᱥᱩᱨᱡᱚ ᱥᱤᱝ ᱵᱮᱥᱨᱟ ᱜᱚᱢᱠᱮ ᱫᱚ ᱨᱟᱭᱴᱟᱨ ᱦᱚᱸ ᱠᱟᱱᱟᱭ ᱟᱨ ᱯᱷᱟᱭᱴᱟᱨ ᱦᱚᱸ ᱠᱟᱱᱟᱭ᱾ ᱚᱱᱚᱞᱤᱭᱟᱹ ᱥᱩᱨᱡᱚ ᱥᱤᱝ ᱵᱮᱥᱨᱟ ᱫᱤᱥᱚᱢ ᱦᱚᱲ ᱛᱟᱞᱟᱨᱮ ᱱᱚᱣᱟ ᱜᱮ ᱵᱤᱪᱟᱹᱨ ᱮ ᱫᱚᱦᱚ ᱟᱠᱟᱫᱟ, ᱡᱷᱟᱲᱠᱷᱚᱸᱰ ᱯᱚᱱᱚᱛ ᱫᱚ ᱚᱠᱟ ᱠᱷᱚᱱ ᱵᱮᱱᱟᱣ ᱮᱱᱟ ᱟᱨ ᱢᱮᱯ ᱞᱮᱠᱟ ᱛᱮᱫᱚ ᱡᱷᱟᱲᱠᱷᱚᱸᱰ ᱯᱚᱱᱚᱛ ᱫᱚ ᱛᱤᱱ ᱢᱟᱨᱟᱝᱟ? ᱟᱨ ᱡᱟᱦᱟᱸ ᱫᱚ ᱯᱚᱪᱷᱤᱢ ᱵᱟᱝᱞᱟ ᱨᱮ ᱯᱮᱭᱟ ᱡᱮᱞᱟ, ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱱᱚᱣᱟ ᱯᱮᱭᱟ ᱡᱮᱞᱟ ᱡᱷᱟᱲᱠᱷᱚᱸᱰ ᱯᱚᱱᱚᱛ ᱨᱮ ᱯᱟᱲᱟᱣ ᱟᱠᱟᱱᱟ᱾ ᱱᱚᱣᱟ ᱯᱮᱭᱟ ᱡᱮᱞᱟ ᱢᱟ ᱫᱤᱠᱩᱣᱟᱜ ᱛᱤᱨᱮ᱾ ᱚᱱᱟ ᱞᱮᱠᱟᱛᱮ ᱱᱤᱭᱟᱹ ᱪᱮᱛᱟᱱ ᱨᱮ ᱚᱠᱚᱭᱟᱜ ᱨᱚᱲ ᱚᱠᱚᱭᱮ ᱩᱞᱜᱩᱞᱟᱱ ᱛᱮ ᱟᱨ ᱱᱚᱝᱠᱟ ᱜᱮ ᱮᱛᱚᱦᱚᱵ ᱯᱚᱱᱚᱛ ᱨᱮ ᱩᱲᱤᱥᱥᱟ, ᱪᱷᱚᱛᱤᱥᱜᱚᱲ ᱠᱚᱨᱮ ᱵᱟᱨᱭᱟ ᱯᱮᱭᱟ ᱡᱮᱞᱟ ᱢᱮᱱᱟᱜᱼᱟ᱾ ᱥᱟᱱᱛᱟᱞᱤ ᱨᱟᱡᱽᱵᱷᱟᱥᱟ ᱫᱚ ᱪᱮᱫᱟᱜ ᱵᱟᱝ ᱞᱟᱹᱜᱩᱜ ᱠᱟᱱᱟ ᱡᱷᱟᱲᱠᱷᱚᱸᱰ ᱨᱮ? ᱯᱚᱪᱷᱤᱢ ᱵᱟᱝᱞᱟ ᱨᱮ ᱞᱟᱹᱜᱩᱭᱮᱱᱟ, ᱮᱛᱚᱦᱚᱵ ᱯᱚᱱᱚᱛ ᱠᱚᱨᱮ ᱪᱮᱫᱟᱜ ᱵᱟᱝ ᱞᱟᱹᱜᱩ ᱞᱮᱱᱟ? ᱟᱨ ᱦᱮᱸ, ᱱᱚᱝᱠᱟ ᱜᱮ ᱚᱱᱚᱞᱤᱭᱟᱹ ᱥᱩᱨᱡᱚ ᱥᱤᱝ ᱵᱮᱥᱨᱟ ᱜᱚᱢᱠᱮ ᱫᱚ ᱟᱭᱢᱟ ᱜᱚᱴᱟᱝ ᱵᱤᱪᱟᱹᱨ ᱮ ᱫᱚᱦᱚ ᱟᱠᱟᱫᱟ ᱫᱤᱥᱚᱢ ᱨᱮᱱ ᱟᱹᱫᱤᱵᱟᱹᱥᱤ ᱠᱚ ᱛᱟᱞᱟᱨᱮ᱾ ᱫᱮᱞᱟ ᱵᱚᱱ ᱟᱸᱡᱚᱢ ᱞᱮᱜᱮ ᱚᱱᱚᱞᱤᱭᱟᱹ ᱥᱩᱨᱡᱚ ᱥᱤᱝ ᱵᱮᱥᱨᱟ ᱜᱚᱢᱠᱮᱭᱟᱜ ᱠᱟᱛᱷᱟ᱾ ᱥᱟᱹᱜᱩᱱ ᱠᱷᱚᱵᱚᱨ ᱨᱮ ᱫᱤᱞᱤᱯ ᱠᱤᱥᱠᱩ᱾ ᱪᱮᱫ ᱠᱟᱱᱟ ᱵᱷᱟᱨᱚᱛ ᱨᱮᱭᱟᱜ ᱥᱚᱝᱵᱤᱫᱷᱟᱱ? ᱠᱟᱛᱷᱟᱭᱮᱫᱟ ᱵᱚ ᱯᱚᱱᱚᱛ ᱵᱟᱠᱷᱨᱟ᱾ ᱵᱷᱟᱨᱚᱛ ᱫᱤᱥᱚᱢ ᱯᱷᱩᱨᱜᱟᱹᱞ ᱮᱱᱟ 15 ᱟᱜᱚᱥᱴ 1947, ᱟᱨ ᱵᱷᱟᱨᱚᱛ ᱨᱮᱭᱟᱜ ᱥᱚᱝᱵᱤᱫᱷᱟᱱ ᱵᱮᱱᱟᱣ ᱮᱱᱟ 26 ᱡᱟᱱᱩᱣᱟᱨᱤ 1950 ᱨᱮ᱾ ᱟᱨ ᱚᱱᱟ ᱞᱟᱹᱜᱩ ᱛᱟᱭᱚᱢ ᱛᱮᱫᱚ ᱵᱷᱟᱨᱚᱛ ᱨᱮᱭᱟᱜ ᱥᱚᱝᱵᱤᱫᱷᱟᱱ ᱫᱷᱟᱨᱟ ᱨᱮᱭᱟᱜ 3 ᱨᱮ, ᱚᱱᱩᱪᱪᱷᱮᱫ 3, ᱟᱨᱴᱤᱠᱮᱞ 3 ᱨᱮ ᱢᱮᱱᱟᱜᱼᱟ, the creation of new state᱾ ᱚᱱᱟ ᱢᱮᱱᱟᱜᱼᱟ ᱡᱮ ᱱᱟᱣᱟ ᱨᱟᱡᱽ, ᱱᱟᱣᱟ ᱯᱚᱱᱚᱛ ᱵᱮᱱᱟᱣ ᱫᱟᱲᱮᱭᱟᱜᱼᱟ᱾ ᱟᱵᱚ ᱥᱟᱱᱟᱢ ᱠᱚᱵᱚ ᱵᱟᱲᱟᱭᱟ, ᱦᱚᱞᱟ ᱦᱚᱧ ᱢᱮᱱ ᱟᱠᱟᱫᱟ ᱡᱮ ᱵᱷᱟᱨᱚᱛ ᱫᱤᱥᱚᱢ ᱯᱷᱩᱨᱜᱟᱹᱞ ᱞᱟᱦᱟ ᱨᱮᱫᱚ 14 ᱜᱚᱴᱟᱝ, ᱢᱟᱱᱮ 14 states, there was 14 states before independent of India. Bharat ᱫᱤᱥᱚᱢ ᱯᱷᱩᱨᱜᱟᱹᱞ ᱞᱟᱦᱟ ᱛᱮᱫᱚ ᱢᱟᱛᱨᱚ ᱜᱮ ᱠᱮᱵᱚᱞ 14ᱴᱤ ᱨᱟᱡᱽᱡᱚ ᱛᱟᱦᱮᱸ ᱠᱟᱱᱟ᱾ ᱚᱱᱟ ᱠᱚ ᱢᱩᱫᱽᱨᱮ ᱵᱮᱱᱟᱣ ᱞᱮᱱ ᱛᱟᱦᱮᱸ ᱠᱟᱱ 1905 ᱨᱮ ᱵᱟᱝᱜᱟᱞ ᱯᱚᱱᱚᱛ ᱵᱮᱱᱟᱣ ᱮᱱᱟ, 1912 ᱨᱮ ᱵᱤᱦᱟᱨ ᱯᱚᱱᱚᱛ ᱠᱚ ᱵᱮᱱᱟᱣ ᱠᱮᱫᱟ, 1936 ᱨᱮ ᱩᱲᱤᱭᱟ ᱡᱟᱹᱛᱤ ᱠᱚ ᱞᱟᱹᱜᱤᱫ ᱩᱲᱤᱥᱥᱟ ᱵᱮᱱᱟᱣ ᱮᱱᱟ, ᱟᱨ ᱤᱱᱟᱹ ᱯᱚᱨᱮᱛᱮ ᱦᱟᱹᱴᱤᱧ ᱦᱟᱯᱟᱴᱤᱧ ᱮᱱᱟ᱾ ᱛᱮᱦᱮᱧᱟᱜ ᱫᱚᱨᱵᱟᱨ ᱨᱮᱫᱚ ᱱᱚᱣᱟ ᱜᱮ ᱩᱪᱷᱟᱹᱱ ᱥᱟᱱᱟᱧ ᱠᱟᱱᱟ᱾ ᱱᱚᱣᱟ ᱨᱮ ᱟᱯᱮ ᱩᱭᱦᱟᱹᱨ ᱯᱮ, ᱵᱷᱟᱵᱽᱱᱟᱭ ᱯᱮ, ᱨᱚᱲ ᱯᱮ, ᱨᱚᱯᱚᱲ ᱯᱮ, ᱜᱟᱞᱚᱪ ᱯᱮ, ᱵᱤᱪᱟᱹᱨ ᱯᱮ, ᱟᱪᱟᱨ ᱯᱮ, ᱫᱚᱨᱵᱟᱨ ᱯᱮ, ᱡᱮ ᱟᱵᱚᱣᱟᱜ ᱵᱤᱫᱷᱤ ᱵᱤᱫᱷᱟᱱ ᱥᱚᱝᱵᱤᱫᱷᱟᱱ ᱛᱟᱦᱮᱱ ᱛᱩᱞᱩᱡ ᱚᱠᱟᱨᱮ ᱟᱛᱨᱮ ᱮᱱᱟ, ᱚᱠᱟ ᱨᱮᱫᱚ ᱟᱛᱨᱟᱭᱮᱱᱟ, ᱚᱠᱚᱭ ᱫᱚ ᱮᱲᱮ ᱠᱮᱫ ᱵᱚᱱᱟ, ᱚᱠᱚᱭ ᱫᱚ ᱨᱮᱡ ᱠᱮᱫ ᱵᱚᱱᱟ, ᱱᱚᱣᱟ ᱠᱚ ᱟᱹᱱᱤ ᱵᱷᱟᱹᱵᱤ ᱦᱩᱭᱩᱜᱼᱟ᱾ ᱪᱮᱫ ᱠᱚᱠᱚ ᱨᱟᱡᱽ ᱟᱹᱨᱤᱭᱮᱫᱟ ᱟᱨ ᱪᱮᱫ ᱠᱚ ᱟᱹᱭᱫᱟᱹᱨᱤ ᱵᱚ ᱧᱟᱢ ᱮᱫᱟ᱾ ᱟᱡᱟᱫ ᱦᱤᱱᱫ ᱯᱷᱳᱡᱽ ᱞᱮᱠᱟ ᱟᱡᱥᱩ ᱜᱚᱨᱚᱢ ᱫᱚᱞ ᱵᱟᱹᱧ ᱵᱮᱱᱟᱣ ᱠᱮᱭᱟ, ᱛᱟᱦᱚᱞᱮ ᱟᱵᱚ ᱫᱚᱵᱚᱱ ᱮᱲᱮ ᱵᱷᱩᱲᱩᱡ ᱠᱚᱜᱼᱟ᱾ ᱟᱵᱚᱨᱮᱱ ᱮᱢᱮᱞᱮ ᱜᱚᱢᱠᱮ, ᱮᱢᱮᱞᱮ, ᱮᱢᱯᱤ ᱫᱚ ᱯᱟᱴᱱᱟ ᱫᱤᱞᱞᱤ ᱨᱮ ᱟᱹᱠᱷᱨᱤᱧ ᱟᱠᱟᱱᱟ ᱠᱚ, ᱫᱤᱠᱩᱣᱟᱜ ᱥᱤᱭᱟᱹᱡᱟᱹᱨᱤ ᱨᱮ ᱢᱮᱱᱟᱜ ᱠᱚᱣᱟ, ᱜᱚᱵᱚᱞ ᱠᱚ ᱥᱟᱦᱟᱣ ᱟᱠᱟᱫᱼᱟ, ᱮᱴᱟᱜ ᱯᱟᱨᱴᱤ ᱨᱮᱭᱟᱜ ᱡᱷᱟᱱᱰᱟ ᱠᱚ ᱜᱚᱜ ᱟᱠᱟᱫᱼᱟ, ᱜᱚᱵᱚᱞ ᱨᱮ ᱢᱮᱱᱟᱜ ᱠᱚᱣᱟ᱾ ᱢᱮᱱᱠᱷᱟᱱ ᱛᱮᱦᱮᱧ ᱫᱚ ᱟᱵᱚ ᱫᱚ, ᱤᱧ ᱡᱩᱫᱤ ᱤᱧᱟᱹᱜ ᱱᱮᱛᱨᱤᱛᱛᱚ, ᱤᱧᱟᱹᱜ ᱟᱹᱭᱩᱨ ᱛᱮ, ᱦᱚᱨ ᱩᱱᱩᱫᱩᱜ ᱛᱮ, ᱱᱮᱛᱨᱤᱛᱛᱚ ᱛᱮ, ᱞᱤᱰᱟᱨᱥᱤᱯ ᱛᱮ ᱡᱩᱫᱤ ᱟᱡᱥᱩ ᱜᱚᱨᱚᱢ ᱫᱚᱞ ᱵᱟᱹᱧ ᱵᱮᱱᱟᱣ ᱠᱮᱭᱟ, ᱵᱚᱲᱚᱞᱮᱱ ᱜᱚᱨᱠᱷᱟᱞᱮᱱ ᱞᱮᱠᱟ ᱞᱟᱹᱲᱦᱟᱹᱭ ᱵᱟᱹᱧ ᱞᱟᱹᱲᱦᱟᱹᱭ ᱠᱮᱭᱟ, ᱡᱷᱟᱲᱠᱷᱚᱸᱰ ᱨᱮ ᱥᱮᱸᱜᱮᱞ ᱵᱟᱝ ᱡᱩᱞ ᱠᱚᱜᱼᱟ, ᱛᱟᱦᱚᱞᱮ ᱫᱚ ᱠᱮᱱᱫᱨᱚ ᱥᱚᱨᱠᱟᱨ ᱫᱚ ᱨᱟᱡᱤᱵᱽ ᱜᱟᱱᱫᱷᱤ ᱯᱨᱚᱫᱷᱟᱱ ᱢᱚᱱᱛᱨᱤ, ᱵᱩᱴᱟ ᱥᱤᱝ ᱠᱮᱱᱫᱨᱚ ᱢᱚᱱᱛᱨᱤ ᱫᱚ ᱤᱧ ᱫᱚ ᱤᱧᱟᱹᱜ ᱱᱮᱛᱨᱤᱛᱛᱚ ᱛᱮ ᱫᱤᱞᱞᱤ ᱫᱚᱨᱵᱟᱨ ᱨᱮ ᱟᱞᱳᱪᱚᱱᱟ ᱫᱚ ᱵᱟᱝ ᱦᱩᱭ ᱠᱚᱜᱼᱟ ᱟᱨ ᱡᱷᱟᱲᱠᱷᱚᱸᱰ ᱨᱟᱡᱽ ᱫᱚ ᱵᱟᱝ ᱵᱮᱱᱟᱣ ᱠᱚᱜᱼᱟ᱾ ᱛᱚ ᱚᱱᱟᱛᱮ ᱢᱟ ᱛᱟᱦᱚᱞᱮ ᱛᱮᱦᱮᱧ ᱡᱷᱟᱲᱠᱷᱚᱸᱰ ᱪᱮᱫᱟᱜ ᱵᱟᱵᱚ ᱧᱟᱢ ᱞᱮᱫᱟ? ᱥᱚᱢᱯᱩᱨᱱᱚ ᱡᱷᱟᱲᱠᱷᱚᱸᱰ ᱨᱮᱭᱟᱜ ᱫᱮ ᱛᱟᱦᱚᱞᱮ ᱮᱵᱷᱮᱱᱚᱜ ᱯᱮ, ᱫᱮ ᱛᱟᱦᱚᱞᱮ ᱪᱤᱨᱜᱟᱹᱞᱚᱜ ᱯᱮ, ᱛᱚᱵᱮ ᱮᱱᱟᱝ ᱜᱮᱵᱚᱱ ᱯᱷᱩᱨᱜᱟᱹᱞᱚᱜᱼᱟ᱾ ᱡᱟᱱᱟᱢ ᱟᱲᱟᱝ ᱛᱮ ᱡᱟᱱᱟᱢ ᱫᱤᱥᱚᱢ ᱵᱚᱱ ᱡᱟᱹᱨᱤᱭᱟ ᱟᱨ ᱵᱟᱵᱚ ᱥᱟᱦᱟᱣᱟ ᱫᱤᱠᱩ ᱡᱟᱹᱨᱤ᱾ ᱢᱮᱱ ᱟᱠᱟᱫ ᱠᱚ, ᱦᱳ ᱵᱷᱟᱥᱟ ᱨᱮᱠᱚ ᱞᱟᱹᱭ ᱟᱠᱟᱫᱟ, ᱡᱷᱟᱲᱠᱷᱚᱸᱰ ᱫᱤᱥᱚᱢ ᱟᱵᱩᱣᱟᱜ, ᱫᱤᱠᱩ ᱡᱟᱹᱨᱤ ᱠᱟᱵᱩᱣᱟᱜ, ᱰᱤᱭᱟᱹᱝ ᱪᱟᱴᱩ ᱵᱟᱵᱩᱣᱟᱜ, ᱟᱨ ᱠᱤ ᱵᱷᱟᱹᱴᱤ ᱠᱟᱵᱩᱣᱟᱜ᱾ ᱛᱮᱦᱮᱧ ᱫᱚ ᱦᱩᱞ ᱦᱩᱞ ᱵᱚ ᱢᱮᱱ ᱮᱫᱟ, ᱢᱮᱱᱠᱷᱟᱱ ᱡᱚᱛᱚ ᱜᱮ ᱦᱟᱺᱰᱤ ᱯᱟᱹᱣᱨᱟᱹ ᱛᱮ ᱧᱩ ᱵᱩᱞ, ᱧᱩ ᱵᱩᱞ ᱜᱮᱢ ᱧᱟᱢ ᱠᱚᱣᱟ᱾ ᱚᱠᱚᱭ ᱫᱚᱭ ᱦᱩᱞᱟ? ᱡᱚᱛᱚ ᱜᱮᱛᱚ ᱠᱚ ᱵᱩᱞᱟ᱾ ᱧᱩ ᱵᱩᱞ ᱪᱤᱠᱟᱛᱮ ᱦᱩᱭᱩᱜᱼᱟ? ᱦᱩᱞ ᱪᱤᱠᱟᱛᱮ ᱦᱩᱭᱩᱜᱼᱟ? ᱦᱩᱞ᱾ ᱢᱟ ᱛᱮᱦᱮᱧ ᱫᱚ ᱱᱤᱭᱟᱹ ᱜᱮ ᱫᱚᱨᱵᱟᱨ ᱨᱮ ᱟᱯᱮ ᱜᱟᱞᱚᱪ ᱯᱮ, ᱜᱟᱞᱢᱟᱨᱟᱣ ᱯᱮ, ᱥᱚᱝᱵᱤᱫᱷᱟᱱ ᱧᱮᱞ ᱯᱮ, ᱯᱟᱲᱦᱟᱣ ᱯᱮ, ᱟᱨᱴᱤᱠᱮᱞ 3 ᱯᱟᱲᱦᱟᱣ ᱯᱮ ᱟᱨ ᱧᱮᱞ ᱯᱮ ᱟᱵᱚᱣᱟᱜ ᱯᱩᱨᱟᱹ ᱵᱷᱟᱨᱚᱛ ᱫᱤᱥᱚᱢ ᱨᱮ 29ᱴᱤ ᱨᱟᱡᱽᱡᱚ ᱢᱮᱱᱟᱜᱼᱟ᱾ ᱛᱤᱥ ᱚᱠᱟ ᱨᱟᱡᱽᱡᱚ ᱵᱮᱱᱟᱣ ᱟᱠᱟᱱᱟ ᱟᱨ ᱚᱠᱟ ᱵᱷᱟᱥᱟ, ᱚᱠᱟ ᱟᱲᱟᱝ, ᱚᱠᱟ ᱞᱤᱯᱤ, ᱚᱠᱟ ᱥᱟᱦᱤᱛᱛᱚ, ᱚᱠᱟ ᱪᱮᱫ ᱵᱮᱱᱟᱣ ᱟᱠᱟᱱᱟ, ᱪᱮᱫ ᱞᱮᱠᱟ ᱨᱮᱠᱚ ᱞᱟᱦᱟᱭᱮᱱᱟ? ᱟᱢ ᱫᱚ ᱟᱹᱫᱤᱢᱮᱢ ᱦᱟᱹᱯᱤᱫ ᱛᱷᱤᱨ ᱟᱠᱟᱱᱟ᱾ ᱥᱟᱹᱨᱩ ᱥᱟᱠᱟᱢ ᱫᱟᱜ ᱞᱮᱠᱟ ᱱᱚᱣᱟ ᱡᱤᱣᱤ ᱴᱚᱞᱢᱚᱞ, ᱛᱤᱨᱮ ᱫᱩᱲᱩᱡᱚᱜᱼᱟ ᱚᱦᱚᱢ ᱞᱟᱹᱭ ᱠᱮᱭᱟ᱾ ᱡᱷᱟᱲᱠᱷᱚᱸᱰ ᱯᱚᱱᱚᱛ ᱯᱩᱨᱩᱵ ᱥᱤᱝᱵᱷᱩᱢ ᱡᱮᱞᱟ ᱨᱮᱱᱟᱜ ᱵᱚᱦᱲᱟᱜᱩᱲᱟ ᱵᱤᱫᱷᱟᱱ ᱥᱚᱵᱷᱟ ᱟᱨ ᱵᱚᱦᱲᱟᱜᱩᱲᱟ ᱵᱞᱚᱠ ᱢᱩᱴᱩᱨᱠᱷᱟᱢ ᱜᱨᱟᱢ ᱯᱚᱧᱪᱟᱭᱮᱛ ᱨᱮ ᱦᱟᱭ ᱵᱷᱳᱞᱴᱮᱡᱽ ᱠᱟᱨᱮᱱᱴ ᱛᱟᱨ ᱛᱚᱯᱟᱜ ᱧᱩᱨ ᱠᱷᱟᱹᱛᱤᱨ ᱜᱚᱡ ᱮᱱᱟ ᱠᱤᱱ ᱠᱷᱮᱨᱣᱟᱞ ᱦᱚᱯᱚᱱ᱾ ᱠᱷᱚᱵᱚᱨ ᱛᱟᱞᱟᱛᱮ ᱵᱟᱲᱟᱭᱮᱱᱟ, ᱯᱟᱨᱚᱢᱮᱱ 28 ᱡᱩᱱ ᱢᱟᱹᱦᱤᱛ ᱦᱤᱞᱳᱜ ᱵᱟᱹᱥᱭᱟᱹᱢ 10 ᱵᱟᱡᱟ ᱚᱠᱛᱚ ᱥᱮᱫ ᱜᱷᱚᱴᱚᱱᱟ ᱫᱚ ᱜᱷᱚᱴᱟᱣ ᱟᱠᱟᱱᱟ᱾ ᱚᱱᱟ ᱴᱚᱴᱷᱟ ᱨᱮᱱᱟᱜ ᱡᱟᱲᱟᱯᱟᱞ ᱟᱛᱳ ᱨᱤᱱᱤᱡ ᱨᱚᱧᱡᱤᱛ ᱦᱟᱸᱥᱫᱟ, ᱩᱢᱮᱨ ᱛᱟᱭ ᱫᱚ 26 ᱵᱚᱪᱷᱚᱨ ᱞᱮᱠᱟ, ᱫᱷᱚᱞᱵᱮᱲᱟ ᱟᱛᱳ ᱨᱤᱱᱤᱡ ᱠᱩᱱᱫᱚᱱ ᱥᱚᱨᱮᱱ, ᱩᱢᱮᱨ ᱛᱟᱭ ᱫᱚ 40 ᱵᱚᱪᱷᱚᱨ ᱞᱮᱠᱟ᱾ ᱵᱟᱹᱫᱽ ᱠᱟᱹᱢᱤ ᱪᱟᱞᱟᱣ ᱚᱠᱛᱚ ᱱᱚᱣᱟ ᱜᱷᱚᱴᱚᱱᱟ ᱫᱚ ᱜᱷᱚᱴᱟᱣ ᱟᱠᱟᱱ ᱛᱟᱹᱠᱤᱱᱟ᱾ ᱱᱚᱣᱟ ᱫᱩᱠ ᱠᱷᱚᱵᱚᱨ ᱟᱸᱡᱚᱢ ᱧᱟᱢ ᱠᱟᱛᱮ ᱵᱚᱦᱲᱟᱜᱩᱲᱟ ᱵᱤᱫᱷᱟᱱ ᱥᱚᱵᱷᱟ ᱨᱮᱱ ᱮᱢᱮᱞᱮ ᱥᱚᱢᱤᱨ ᱢᱚᱦᱟᱱᱛᱤ ᱟᱹᱰᱤ ᱩᱥᱟᱹᱨᱟ ᱚᱱᱟ ᱡᱟᱭᱜᱟ ᱨᱮ ᱥᱮᱴᱮᱨ ᱞᱮᱱᱟ᱾ ᱜᱷᱚᱴᱚᱱᱟ ᱜᱷᱚᱴᱟᱣ ᱟᱠᱟᱱ ᱴᱷᱟᱶ ᱠᱷᱚᱱ ᱜᱮ ᱮᱢᱮᱞᱮ ᱥᱚᱢᱤᱨ ᱢᱚᱦᱟᱱᱛᱤ ᱫᱚ ᱯᱨᱚᱥᱟᱥᱚᱱ ᱟᱨ ᱠᱟᱨᱮᱱᱴ ᱰᱤᱯᱟᱨᱴᱢᱮᱱᱴ ᱚᱯᱷᱤᱥ ᱠᱚ ᱥᱟᱞᱟᱜ ᱮ ᱨᱚᱯᱚᱲ ᱮᱱᱟ᱾ ᱜᱚᱡ ᱟᱠᱟᱱ ᱵᱟᱱᱟᱨ ᱯᱚᱨᱤᱵᱟᱨ ᱨᱮᱱ ᱚᱲᱟᱜ ᱦᱚᱲ ᱠᱚ ᱥᱚᱨᱠᱟᱨᱤ ᱜᱚᱲᱚ ᱞᱮᱠᱟᱛᱮ 25,000 ᱴᱟᱠᱟ ᱠᱟᱛᱮ ᱠᱚ ᱮᱢᱟᱫ ᱠᱚᱣᱟ᱾ ᱮᱢᱮᱞᱮ ᱥᱚᱢᱤᱨ ᱢᱚᱦᱟᱱᱛᱤ ᱟᱨᱦᱚᱸ ᱵᱮᱥᱚᱨᱠᱟᱨᱤ ᱵᱷᱟᱵᱽᱛᱮ 5,000 ᱴᱟᱠᱟᱭ ᱮᱢᱟᱫ ᱠᱚᱣᱟ ᱟᱹᱠᱤᱱ ᱨᱮᱱ ᱚᱲᱟᱜ ᱦᱚᱲ ᱠᱚ᱾ ᱜᱚᱡ ᱟᱠᱟᱱ ᱵᱟᱱᱟᱨ ᱯᱚᱨᱤᱵᱟᱨ ᱨᱮᱱ ᱚᱲᱟᱜ ᱦᱚᱲ ᱥᱟᱞᱟᱜ ᱮᱢᱮᱞᱮ ᱧᱟᱯᱟᱢ ᱠᱟᱛᱮ ᱟᱹᱰᱤ ᱫᱩᱠ ᱮ ᱥᱚᱫᱚᱨ ᱠᱮᱫᱟ᱾ ᱮᱢᱮᱞᱮ ᱥᱚᱢᱤᱨ ᱢᱚᱦᱟᱱᱛᱤ ᱟᱨᱦᱚᱸᱭ ᱞᱟᱹᱭ ᱠᱮᱫᱟ, ᱰᱤᱯᱟᱨᱴᱢᱮᱱᱴᱟᱞ ᱯᱨᱚᱥᱮᱥ ᱦᱩᱭ ᱞᱮᱱᱠᱷᱟᱱ ᱟᱨᱦᱚᱸ ᱠᱟᱹᱣᱰᱤ ᱠᱚ ᱧᱟᱢᱟ ᱚᱲᱟᱜ ᱦᱚᱲ᱾ ᱱᱚᱝᱠᱟᱱ ᱜᱷᱚᱴᱚᱱᱟ ᱜᱷᱚᱴᱟᱣ ᱠᱷᱚᱵᱚᱨ ᱧᱟᱢ ᱠᱟᱛᱮ ᱟᱛᱳ ᱨᱮᱱ ᱦᱚᱲ ᱟᱹᱰᱤ ᱫᱩᱠ ᱠᱚ ᱟᱴᱠᱟᱨ ᱠᱮᱫᱟ᱾ ᱵᱚᱦᱲᱟᱜᱩᱲᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱨᱮᱸᱜᱮᱡ ᱦᱚᱲᱟᱜ ᱪᱟᱥ ᱠᱟᱹᱢᱤ ᱦᱚᱨᱟ᱾ ᱯᱚᱪᱷᱤᱢ ᱢᱮᱫᱤᱱᱤᱯᱩᱨ ᱡᱮᱞᱟ 1 ᱱᱚᱢᱵᱚᱨ ᱜᱚᱲᱵᱮᱛᱟ ᱵᱞᱚᱠ ᱨᱮᱱᱟᱜ ᱯᱷᱩᱞᱴᱩᱥᱤ ᱟᱛᱳ ᱨᱤᱱᱤᱡ ᱢᱤᱫ ᱨᱮᱸᱜᱮᱡ ᱪᱟᱹᱥᱤ ᱜᱷᱟᱨᱚᱸᱡᱽ ᱨᱮᱱᱟᱜ ᱪᱟᱥ ᱠᱟᱹᱢᱤ ᱦᱚᱨᱟ ᱨᱮᱱᱟᱜ ᱮᱛᱚᱦᱚᱵ ᱩᱛᱟᱹᱨ ᱨᱮᱱᱟᱜ ᱠᱟᱹᱢᱤ ᱤᱛᱟᱹ ᱛᱚᱞᱟ ᱜᱤᱰᱤ, ᱛᱤᱨᱤ ᱡᱩᱨᱤ ᱥᱟᱶᱛᱮ ᱟᱹᱠᱤᱱ ᱨᱮᱱ ᱜᱤᱫᱽᱨᱟᱹ ᱟᱛᱮ ᱫᱩᱢ ᱠᱷᱩᱢ ᱛᱚᱞᱟ ᱜᱤᱰᱤ ᱠᱚ ᱪᱷᱩᱴᱟᱹᱣ ᱟᱠᱟᱱᱟ᱾ ᱡᱤᱣᱤ ᱨᱮ ᱵᱟᱝ ᱥᱟᱦᱚᱵ ᱞᱮᱠᱟᱱ ᱥᱤᱛᱩᱝ ᱚᱠᱛᱮ ᱵᱟᱹᱫᱽ ᱨᱮ᱾ ᱥᱟᱱᱛᱟᱲ ᱦᱚᱲ ᱫᱚ ᱪᱟᱥ ᱠᱟᱛᱮ ᱜᱮᱠᱚ ᱟᱹᱥᱩᱞᱚᱜᱼᱟ ᱥᱟᱸᱜᱮ ᱮᱞᱠᱷᱟ ᱦᱚᱲ ᱜᱮ᱾ ᱱᱮ ᱦᱚᱲᱟᱜ ᱪᱟᱥ ᱵᱟᱹᱫᱽ ᱵᱟᱝ ᱛᱟᱦᱮᱱ ᱠᱷᱟᱱ, ᱱᱟᱹᱭᱦᱟᱨ ᱠᱚᱨᱮᱱᱟᱜ ᱵᱟᱹᱫᱽ ᱵᱟᱝᱠᱷᱟᱱ ᱦᱚᱲᱟᱜ ᱵᱟᱹᱫᱽ ᱠᱚᱦᱚᱸ ᱵᱷᱟᱜᱽ ᱥᱟᱡᱟ ᱵᱚᱱᱫᱚᱠ ᱦᱟᱛᱟᱣ ᱠᱟᱛᱮ ᱦᱚᱸᱠᱚ ᱪᱟᱥᱟ᱾ ᱨᱮᱸᱜᱮᱡ ᱦᱚᱲᱟᱜ ᱜᱷᱟᱨᱚᱸᱡᱽ ᱨᱮ ᱞᱚᱜᱚᱱ ᱛᱮ ᱜᱮᱞᱮ ᱵᱤᱞᱤᱜ ᱠᱚᱢ ᱫᱤᱱᱟᱜ ᱦᱩᱲᱩ ᱠᱚ ᱪᱟᱥᱟ᱾ ᱨᱮᱸᱜᱮᱡ ᱪᱟᱹᱥᱤ ᱠᱚᱦᱚᱸ ᱥᱚᱨᱠᱟᱨᱟᱜ ᱜᱚᱲᱚ ᱥᱚᱯᱚᱦᱚᱫ ᱞᱮᱠᱟᱛᱮ ᱤᱛᱟᱹ ᱦᱩᱲᱩ ᱠᱚ ᱵᱟᱝ ᱠᱚ ᱧᱟᱢᱟ ᱢᱮᱱᱛᱮ ᱜᱮᱭ ᱞᱟᱹᱭ ᱠᱮᱜᱼᱟ ᱨᱮᱸᱜᱮᱡ ᱪᱟᱹᱥᱤ ᱜᱷᱟᱨᱚᱸᱡᱽ ᱨᱮᱱ ᱟᱭᱳ ᱦᱚᱲ ᱞᱚᱠᱷᱤ ᱴᱩᱰᱩ᱾ ᱟᱹᱰᱤ ᱜᱟᱱ ᱴᱟᱠᱟ ᱮᱢ ᱠᱟᱛᱮ ᱨᱮᱸᱜᱮᱡ ᱡᱟᱞᱟ ᱦᱟᱨᱠᱮᱛ ᱥᱟᱥᱮᱛ ᱛᱟᱞᱟ ᱨᱮᱦᱚᱸ ᱱᱮ ᱦᱚᱲᱟᱜ ᱴᱟᱠᱟ ᱛᱮᱜᱮ ᱤᱛᱟᱹ ᱦᱩᱲᱩ ᱠᱤᱨᱤᱧ ᱠᱟᱛᱮ ᱠᱚ ᱪᱟᱥ ᱟᱹᱥᱩᱞᱚᱜᱼᱟ᱾ ᱥᱟᱱᱛᱟᱲ ᱦᱚᱲ ᱫᱚ ᱯᱟᱹᱦᱤᱞ ᱠᱷᱚᱱ ᱱᱟᱦᱟᱜ ᱫᱷᱟᱹᱵᱤᱡ ᱦᱚᱸ ᱪᱟᱥ ᱠᱟᱛᱮ ᱮᱞᱠᱷᱟ ᱥᱟᱸᱜᱮ ᱦᱚᱲ ᱜᱮᱠᱚ ᱟᱹᱥᱩᱞᱚᱜᱼᱟ᱾ ᱜᱚᱢᱠᱮ, ᱱᱚᱣᱟ ᱫᱚ ᱪᱮᱫ ᱵᱤᱱ ᱠᱟᱹᱢᱤᱭᱮᱫᱟ ᱱᱚᱣᱟ ᱫᱚ? ᱱᱚᱣᱟ ᱫᱚ ᱦᱳᱲᱳ ᱤᱛᱟᱹ ᱞᱤᱧ ᱜᱤᱰᱤᱭᱮᱫᱟ᱾ ᱢᱟᱱᱮ ᱛᱚᱞᱟ? ᱛᱚᱞᱟ ᱞᱟᱹᱜᱤᱫ᱾ ᱟᱪᱪᱷᱟ᱾ ᱱᱚᱣᱟ ᱫᱚ ᱪᱮᱫ ᱛᱚᱞᱟ ᱠᱚ ᱢᱮᱛᱟᱜ ᱠᱟᱱᱟ ᱱᱚᱣᱟ ᱫᱚ? ᱥᱩᱠᱨᱚᱵᱟᱨ ᱛᱚᱞᱟ᱾ ᱟᱨ ᱥᱩᱠᱨᱚᱵᱟᱨ ᱛᱚᱞᱟ, ᱟᱪᱪᱷᱟ᱾ ᱛᱟᱦᱚᱞᱮ ᱛᱚᱞᱟ ᱵᱤᱱ ᱜᱤᱰᱤᱭᱮᱫᱟ᱾ ᱵᱟᱹᱫᱽ ᱫᱚ ᱛᱤᱱᱟᱹᱜ ᱛᱟᱹᱵᱤᱱᱟ? ᱵᱟᱹᱫᱽ ᱵᱟᱹᱭᱦᱟᱹᱲ ᱫᱚ ᱛᱤᱱᱟᱹᱜ ᱜᱟᱱ ᱢᱮᱱᱟᱜ ᱛᱟᱹᱵᱤᱱᱟ? ᱟᱹᱞᱤᱧᱟᱜ ᱫᱚ ᱵᱟᱹᱫᱽ ᱵᱟᱹᱭᱦᱟᱹᱲ ᱫᱚ ᱵᱟᱹᱱᱩᱜᱼᱟ, ᱠᱤᱱᱛᱩ ᱟᱹᱞᱤᱧᱟᱜ ᱫᱚ ᱚᱱᱟ ᱱᱟᱹᱭᱦᱟᱨ ᱨᱮᱱᱟᱜ ᱦᱟᱥᱟ ᱨᱮᱞᱤᱧ, ᱚᱱᱟ ᱦᱚᱧᱦᱟᱨᱤᱧᱟᱜ ᱦᱟᱲᱟᱢᱟᱜ ᱦᱟᱥᱟ ᱞᱤᱧ ᱪᱟᱥ ᱮᱫᱟ᱾ ᱟᱪᱪᱷᱟ, ᱚᱱᱟ ᱡᱟᱦᱟᱸᱭᱮᱱ ᱜᱮ ᱴᱷᱤᱠ ᱜᱮᱭᱟ, ᱚᱱᱟ ᱦᱚᱸ ᱱᱟᱯᱟᱭ ᱠᱟᱹᱢᱤ ᱠᱟᱱ ᱜᱮᱭᱟ᱾ ᱛᱟᱦᱚᱞᱮ ᱱᱚᱣᱟ ᱫᱚ ᱦᱟᱸᱜ ᱢᱟᱱᱮ ᱦᱩᱲᱩ ᱵᱤᱱ ᱪᱟᱥᱟ ᱟᱥᱟᱲ ᱵᱚᱸᱜᱟ, ᱚᱱᱟ ᱨᱮᱱᱟᱜ ᱛᱚᱞᱟ ᱵᱤᱱ ᱜᱤᱰᱤᱭᱮᱫᱟ? ᱦᱮᱸ, ᱚᱱᱟ ᱫᱚ ᱟᱥᱟᱲ ᱵᱚᱸᱜᱟ ᱨᱮ ᱞᱤᱧ ᱨᱚᱦᱚᱭᱟ, ᱚᱱᱟ ᱨᱮᱱᱟᱜ ᱛᱚᱞᱟ ᱞᱤᱧ ᱜᱤᱰᱤᱭᱮᱫᱟ ᱞᱤᱧ᱾ ᱚ᱾ ᱚ, ᱛᱟᱦᱚᱞᱮ ᱱᱚᱣᱟ ᱫᱚ ᱛᱚᱞᱟ ᱦᱟᱸᱜ ᱵᱤᱱ ᱜᱤᱰᱤᱭᱮᱫᱟ᱾ ᱦᱮᱸ᱾ ᱛᱤᱱ ᱫᱤᱱ ᱠᱷᱟᱱ ᱜᱮ ᱱᱚᱣᱟ ᱛᱚᱞᱟ ᱦᱟᱨᱟᱜᱼᱟ? ᱱᱚᱣᱟ 25 ᱫᱤᱱ ᱠᱷᱟᱱ ᱜᱮ᱾ ᱚ, 25 ᱫᱤᱱ ᱠᱷᱟᱱ ᱜᱮ ᱦᱟᱨᱟᱜᱼᱟ᱾ ᱦᱮᱸ᱾ ᱟᱨ ᱤᱱᱟᱹ ᱯᱚᱨᱮ ᱟᱫᱚ ᱦᱟᱸᱜ ᱵᱤᱱ ᱨᱚᱦᱚᱭᱟ? ᱤᱱᱟᱹ ᱯᱚᱨᱮ ᱠᱷᱟᱱ ᱜᱮ ᱟᱫᱚ ᱴᱨᱟᱠᱴᱟᱨ ᱛᱮᱦᱚᱸ, ᱱᱟᱦᱮᱞ ᱛᱮᱦᱚᱸ ᱥᱤ ᱦᱚᱪᱚ ᱦᱩᱭᱩᱜᱼᱟ᱾ ᱦᱮᱸ᱾ ᱫᱤᱭᱮ ᱛᱟᱨᱯᱚᱨᱮ ᱟᱫᱚ ᱨᱚᱦᱚᱭ ᱦᱩᱭᱩᱜᱼᱟ᱾ ᱱᱚᱣᱟ ᱠᱟᱹᱢᱤ ᱵᱤᱱ ᱜᱚᱲᱚᱣᱟᱭ ᱠᱟᱱᱟ? ᱦᱮᱸ, ᱟᱹᱞᱤᱧ ᱚᱲᱟᱜ ᱜᱚᱢᱠᱮ ᱠᱟᱹᱢᱤ ᱞᱤᱧ ᱜᱚᱲᱚᱣᱟᱭ ᱠᱟᱱᱟ᱾ ᱟᱪᱪᱷᱟ, ᱛᱟᱦᱚᱞᱮ ᱱᱚᱜᱼᱚᱭ ᱡᱮ ᱛᱚᱞᱟ ᱯᱮ ᱜᱤᱰᱤᱭᱮᱫᱟ, ᱱᱚᱣᱟ ᱞᱟᱹᱜᱤᱫ ᱫᱚ ᱥᱚᱨᱠᱟᱨ ᱯᱟᱦᱴᱟ ᱠᱷᱚᱱ ᱡᱟᱦᱟᱱᱟᱜ ᱛᱚᱞᱟ ᱤᱛᱟᱹ ᱠᱚᱯᱮ ᱧᱟᱢ ᱮᱫᱟ? ᱵᱟᱝ, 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 ᱥᱚᱨᱠᱟᱨ ᱯᱟᱦᱴᱟ ᱠᱷᱚᱱ ᱫᱚ ᱵᱟᱝᱞᱮ ᱧᱟᱢ ᱮᱫᱟ, ᱚᱱᱟ ᱠᱤᱨᱤᱧ ᱠᱟᱛᱮ ᱜᱮᱞᱮ ᱜᱤᱰᱤᱭᱮᱫᱟ᱾ ᱚ, ᱠᱤᱨᱤᱧ ᱠᱟᱛᱮ ᱜᱮᱯᱮ ᱜᱤᱰᱤᱭᱮᱫᱟ? ᱦᱮᱸ᱾ ᱟᱨ ᱛᱤᱱᱟᱹᱜ ᱠᱟᱛᱮ ᱤᱛᱟᱹ ᱦᱩᱲᱩ ᱫᱚᱯᱮ ᱠᱤᱨᱤᱧ ᱠᱟᱫᱟ? 40, 50, ᱡᱟᱠᱮ ᱡᱮᱢᱚᱱ᱾ ᱚ, ᱟᱨ ᱱᱚᱣᱟ ᱫᱚ ᱪᱮᱫ ᱦᱩᱲᱩ ᱠᱟᱱᱟ ᱱᱚᱣᱟ ᱫᱚ? ᱥᱩᱯᱨᱚᱵᱷᱟᱛ ᱦᱩᱲᱩ᱾ ᱚ, ᱥᱩᱯᱨᱚᱵᱷᱟᱛ ᱦᱩᱲᱩ᱾ ᱛᱤᱱᱟᱹᱜ ᱫᱤᱱ ᱨᱮ ᱵᱤᱞᱤᱜᱼᱟ? 3 ᱪᱟᱸᱫᱳ ᱨᱮ᱾ 3 ᱪᱟᱸᱫᱳ ᱨᱮ ᱵᱤᱞᱤᱜᱼᱟ᱾ ᱟᱨ ᱵᱤᱞᱤ, ᱱᱚᱣᱟ ᱫᱟᱨᱮ ᱠᱚ ᱥᱮᱬᱟ ᱞᱮᱱᱠᱷᱟᱱ ᱟᱫᱚ ᱱᱟᱦᱟᱜ ᱯᱮ ᱨᱚᱦᱚᱭᱟᱯᱮ? ᱦᱮᱸ, ᱨᱚᱦᱚᱭᱟᱞᱮ᱾ ᱚ᱾ ᱟᱫᱚ ᱨᱮᱸᱜᱮᱡ ᱦᱚᱲ ᱛᱚ, ᱟᱫᱚ ᱠᱚᱢ ᱫᱤᱱᱟᱜ ᱦᱩᱲᱩ ᱨᱚᱦᱚᱭ ᱦᱩᱭᱩᱜ ᱠᱟᱱᱟ᱾ ᱚ᱾ ᱡᱮᱥᱮ ᱟᱥᱤᱱ ᱵᱚᱸᱜᱟ ᱠᱷᱟᱱ ᱜᱮ ᱵᱮᱞᱮᱜᱼᱟ᱾ ᱟᱪᱪᱷᱟ, ᱟᱪᱪᱷᱟ᱾ ᱟᱨ ᱯᱮᱲᱟ ᱟᱭᱳ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱞᱚᱠᱠᱷᱤ ᱴᱩᱰᱩ᱾ ᱟᱛᱳ ᱫᱚ? ᱯᱩᱞᱴᱩᱥᱤ᱾ ᱥᱟᱨ ᱥᱟᱹᱜᱩᱱ ᱨᱤᱯᱳᱨᱴᱟᱨ, ᱯᱚᱥᱪᱤᱢ ᱢᱮᱫᱤᱱᱤᱯᱩᱨ, ᱥᱩᱨᱮᱱᱫᱨᱚᱱᱟᱛᱷ ᱦᱮᱢᱵᱨᱚᱢ᱾ 30 ᱡᱩᱱ ᱱᱟᱜᱟᱢ ᱨᱮᱭᱟᱜ ᱦᱩᱞ ᱢᱟᱦᱟ ᱨᱮᱱᱟᱜ ᱥᱟᱡᱟᱣ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ᱾ ᱛᱮᱦᱮᱧ ᱫᱚ 29 ᱡᱩᱱ 2021 ᱵᱷᱟᱨᱚᱛ ᱫᱤᱥᱚᱢ ᱨᱮᱱᱟᱜ ᱦᱩᱱᱟᱹᱨ ᱦᱩᱱᱟᱹᱨ ᱯᱚᱱᱚᱛ ᱠᱚᱨᱮ, ᱢᱮᱱᱫᱚ ᱯᱚᱥᱪᱤᱢ ᱵᱟᱝᱞᱟ ᱯᱚᱱᱚᱛ ᱨᱮᱭᱟᱜ ᱟᱹᱰᱤ ᱟᱹᱰᱤ ᱦᱩᱱᱟᱹᱨ ᱡᱮᱞᱟ ᱠᱚᱨᱮ ᱜᱚᱴᱟ ᱯᱟᱠᱟᱲ ᱜᱮ ᱦᱩᱞ ᱢᱟᱦᱟ ᱢᱟᱱᱟᱣ ᱵᱟᱛᱟᱣ ᱨᱮᱱᱟᱜ ᱥᱟᱡᱟᱣ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ᱾ ᱜᱟᱯᱟ ᱫᱚ 30 ᱡᱩᱱ 2021 ᱱᱟᱜᱟᱢ ᱨᱮᱭᱟᱜ ᱦᱩᱞ ᱢᱟᱦᱟ᱾ ᱚᱱᱠᱟᱜᱮ ᱯᱚᱥᱪᱤᱢ ᱢᱮᱫᱤᱱᱤᱯᱩᱨ ᱡᱮᱞᱟ ᱜᱚᱲᱵᱮᱛᱟ 1 ᱱᱚᱢᱵᱚᱨ ᱵᱞᱚᱠ ᱨᱮᱱᱟᱜ ᱠᱟᱞᱤᱯᱩᱨ ᱟᱛᱳ, ᱡᱟᱦᱟᱸ ᱠᱟᱞᱤᱯᱩᱨ ᱟᱛᱳ ᱨᱮ ᱦᱩᱞ ᱫᱤᱦᱨᱤ ᱠᱤᱱᱟᱜ ᱯᱩᱨᱟᱹ ᱦᱚᱲᱢᱚ ᱵᱮᱱᱟᱣ ᱢᱮᱲ ᱢᱩᱴᱷᱟᱹᱱ ᱢᱮᱱᱟᱜᱼᱟ, ᱡᱟᱦᱟᱸ ᱢᱩᱴᱷᱟᱹᱱ ᱫᱚᱠᱚ ᱵᱮᱱᱟᱣ ᱟᱠᱟᱫᱟ ᱤᱝᱨᱮᱡᱤ 2002 ᱥᱟᱞ ᱨᱮ ᱠᱟᱞᱤᱯᱩᱨ ᱢᱟ ᱠᱟᱞᱤ ᱵᱩᱲᱤ ᱥᱯᱳᱨᱴᱤᱝ ᱠᱞᱟᱵᱽ᱾ ᱛᱮᱦᱮᱧ ᱫᱚ 29 ᱡᱩᱱ 2021, ᱛᱮᱦᱮᱧ ᱫᱚ ᱱᱚᱰᱮ ᱥᱮᱛᱟᱜ ᱠᱷᱚᱱ ᱜᱮ ᱠᱞᱟᱵᱽ ᱨᱮᱱ ᱵᱟᱰᱚᱦᱤ ᱠᱚᱲᱟ ᱠᱚ ᱟᱛᱮ ᱜᱟᱯᱟ 30 ᱡᱩᱱ ᱦᱩᱞ ᱢᱟᱦᱟ ᱢᱟᱱᱟᱣ ᱵᱟᱛᱟᱣ ᱨᱮᱱᱟᱜ ᱥᱟᱡᱟᱣ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ᱾ ᱦᱩᱞ ᱫᱤᱦᱨᱤ ᱥᱟᱱᱛᱟᱞ ᱦᱩᱞ ᱨᱮᱱ ᱡᱳᱜᱽᱫᱷᱚᱞᱟ ᱵᱤᱨ ᱵᱟᱱᱴᱟ ᱥᱤᱫᱩ ᱠᱟᱹᱱᱩ ᱛᱟᱹᱠᱤᱱᱟᱜ ᱯᱩᱨᱟᱹ ᱦᱚᱲᱢᱚ ᱵᱮᱱᱟᱣ ᱢᱮᱲ ᱢᱩᱴᱷᱟᱹᱱ ᱠᱚ ᱨᱚᱝ ᱮᱫᱟ᱾ ᱜᱟᱯᱟ ᱫᱚ ᱥᱮᱛᱟᱜ ᱠᱷᱚᱱ ᱵᱚᱸᱜᱟ ᱵᱩᱨᱩ, ᱪᱤᱨ ᱦᱤᱯᱤᱲ, ᱦᱩᱞ ᱫᱤᱦᱨᱤ ᱵᱤᱨ ᱵᱟᱱᱴᱟ ᱥᱤᱫᱩ ᱠᱟᱹᱱᱩ ᱛᱟᱹᱠᱤᱱᱟᱜ ᱵᱮᱱᱟᱣ ᱢᱩᱴᱷᱟᱹᱱ ᱦᱚᱴᱚᱜ ᱨᱮ ᱵᱟᱦᱟ ᱢᱟᱞᱟ ᱟᱨᱟᱣ, ᱰᱟᱦᱟᱨ ᱥᱟᱸᱜᱷᱟᱨ, ᱛᱤᱠᱤᱱ ᱥᱮᱫ ᱫᱚ ᱦᱩᱱᱟᱹᱨ ᱦᱩᱱᱟᱹᱨ ᱠᱷᱮᱞᱚᱸᱰ ᱦᱮᱯᱮᱨᱟᱣ ᱠᱚ ᱥᱟᱯᱲᱟᱣ ᱟᱠᱟᱫᱟ᱾ ᱠᱟᱞᱤᱯᱩᱨ ᱢᱟ ᱠᱟᱞᱤ ᱵᱩᱲᱤ ᱥᱯᱳᱨᱴᱤᱝ ᱠᱞᱟᱵᱽ ᱨᱮᱱ ᱢᱤᱫ ᱜᱚᱢᱠᱮ ᱚᱱᱟ ᱠᱟᱛᱷᱟ ᱜᱮᱭ ᱞᱟᱹᱭ ᱟᱠᱟᱫᱟ᱾ ᱜᱚᱢᱠᱮ, ᱜᱟᱯᱟ ᱫᱚ 30ᱥᱮ ᱡᱩᱱ ᱦᱩᱞ ᱢᱟᱦᱟ ᱠᱟᱱᱟ᱾ ᱚᱱᱟ ᱞᱮᱠᱟᱛᱮ ᱛᱮᱦᱮᱧ ᱫᱚ ᱱᱚᱣᱟ ᱪᱮᱫ ᱠᱟᱹᱢᱤ ᱦᱚᱨᱟ ᱪᱟᱞᱟᱜ ᱠᱟᱱ ᱛᱟᱯᱮᱭᱟ? ᱨᱚᱝ ᱪᱟᱞᱟᱜ ᱠᱟᱱ ᱛᱟᱞᱮᱭᱟ᱾ ᱱᱚᱣᱟ ᱫᱚ ᱥᱤᱫᱩ ᱠᱟᱹᱱᱦᱩ ᱢᱩᱴᱷᱟᱹᱱ ᱯᱮ ᱨᱚᱝᱮᱫ ᱛᱟᱵᱚᱱᱟ? ᱦᱮᱸ᱾ ᱟᱪᱪᱷᱟ, ᱱᱚᱣᱟ ᱫᱚ ᱛᱤᱥ ᱯᱮ ᱵᱮᱱᱟᱣ ᱠᱟᱫᱟ ᱥᱤᱫᱩ ᱠᱟᱹᱱᱦᱩ ᱢᱩᱴᱷᱟᱹᱱ? 2002 ᱥᱟᱞ ᱨᱮ᱾ 2002 ᱥᱟᱞ ᱨᱮ᱾ ᱜᱟᱯᱟ ᱢᱟ ᱦᱩᱞ ᱢᱟᱦᱟ ᱠᱟᱱᱟ᱾ ᱜᱟᱯᱟ ᱫᱚ ᱪᱮᱫ ᱪᱮᱫ ᱠᱟᱹᱢᱤ ᱦᱚᱨᱟ ᱛᱟᱦᱮᱱ ᱠᱟᱱ ᱛᱟᱯᱮᱭᱟ? ᱜᱟᱯᱟ ᱥᱮᱛᱟᱜ ᱨᱮ ᱯᱩᱡᱟᱹ ᱛᱟᱦᱮᱱ ᱠᱟᱱ ᱛᱟᱞᱮᱭᱟ᱾ ᱦᱮᱸ᱾ ᱥᱮᱛᱟᱜ 7ᱴᱟ ᱠᱷᱚᱱᱟᱜ ᱯᱩᱡᱟᱹ ᱛᱟᱦᱮᱱ ᱛᱟᱞᱮᱭᱟ 10ᱴᱟ ᱚᱵᱫᱤ᱾ ᱦᱮᱸ᱾ ᱚᱱᱟ ᱯᱚᱨᱮ ᱠᱷᱮᱞ ᱦᱮᱯᱨᱟᱣ ᱢᱮᱱᱟᱜ ᱛᱟᱞᱮᱭᱟ᱾ ᱟᱪᱪᱷᱟ, ᱯᱩᱡᱟᱹ ᱫᱚ ᱪᱮᱫ ᱞᱮᱠᱟ ᱯᱮ ᱯᱩᱡᱟᱹᱭᱟ? ᱯᱩᱡᱟᱹ ᱵᱚᱞᱛᱮ ᱳᱭ ᱥᱟᱵᱤᱱ ᱥᱮ ᱯᱷᱚᱞ ᱯᱟᱠᱚᱲ ᱫᱤᱭᱮ ᱟᱨ ᱫᱷᱩᱯ ᱠᱚ ᱟᱨ ᱤᱭᱟᱹ ᱠᱚ ᱛᱟᱦᱮᱱᱟ, ᱛᱚᱣᱟ ᱠᱚ ᱛᱟᱦᱮᱱᱟ᱾ ᱦᱮᱸ᱾ ᱟᱨ ᱚᱱᱟ ᱯᱩᱡᱟᱹ ᱫᱚ ᱚᱠᱚᱭ ᱯᱩᱡᱟᱹᱭᱟ? ᱢᱩᱨᱢᱩ ᱠᱚᱞᱮ ᱯᱩᱡᱟᱹᱭᱟᱠᱚ᱾ ᱢᱩᱨᱢᱩ ᱠᱚᱜᱮ ᱠᱚ ᱯᱩᱡᱟᱹᱭᱟ? ᱟᱨ ᱮᱴᱟᱜ ᱦᱚᱲ ᱫᱚ ᱵᱟᱠᱚ ᱯᱩᱡᱟᱹ ᱫᱟᱲᱮᱭᱟᱜᱼᱟ? ᱵᱟᱝ, ᱮᱴᱟᱜ ᱦᱚᱲ ᱫᱚ ᱮᱠᱷᱚᱱ ᱵᱟᱞᱮ ᱯᱩᱡᱟᱹᱭᱟ᱾ ᱱᱚᱰᱮ ᱫᱚ ᱟᱞᱮ ᱫᱚ ᱢᱩᱨᱢᱩ ᱠᱚᱞᱮ ᱯᱩᱡᱟᱹ ᱦᱚᱪᱚᱭᱮᱫ ᱠᱚᱣᱟ᱾ ᱟᱪᱪᱷᱟ᱾ ᱟᱨ ᱱᱚᱝᱠᱟ ᱛᱮ ᱛᱤᱱ ᱥᱮᱨᱢᱟ ᱱᱚᱝᱠᱟ ᱦᱩᱞ ᱢᱟᱦᱟ ᱯᱮ ᱢᱟᱱᱟᱣ ᱟᱹᱜᱩᱭᱮᱫᱟ? ᱟᱞᱮ ᱯᱨᱚᱛᱤ ᱵᱚᱪᱷᱚᱨ ᱞᱮ ᱢᱟᱱᱟᱣ ᱟᱹᱜᱩᱭᱟ᱾ ᱡᱷᱚᱛᱚᱢ ᱥᱮᱨᱢᱟ ᱜᱮ ᱱᱚᱝᱠᱟ ᱦᱩᱞ ᱢᱟᱦᱟ ᱯᱮ ᱢᱟᱱᱟᱣ ᱮᱫᱟ? ᱦᱮᱸ, ᱦᱮᱸ᱾ ᱟᱨ ᱜᱟᱯᱟ ᱱᱚᱣᱟ ᱦᱩᱞ ᱢᱟᱦᱟ ᱢᱟᱱᱟᱣ ᱟᱠᱷᱲᱟ ᱨᱮ ᱱᱚᱝᱠᱟ ᱯᱮᱲᱟ ᱠᱚ, ᱱᱮᱣᱛᱟ ᱯᱮᱲᱟ ᱠᱚ ᱡᱟᱦᱟᱸᱭ ᱠᱚ ᱟᱯᱮ ᱴᱷᱮᱱ ᱡᱟᱦᱟᱸᱭ ᱠᱚ ᱥᱮᱴᱮᱨ ᱠᱚ ᱛᱟᱦᱮᱱ ᱠᱟᱱᱟ ᱚᱱᱠᱟ? ᱵᱟᱝ, ᱜᱟᱯᱟ ᱫᱚ ᱵᱟᱠᱚ ᱛᱟᱦᱮᱱᱟ ᱠᱚ, ᱤᱭᱟᱹ ᱢᱮᱱᱟᱜ ᱛᱮ, ᱞᱚᱠᱰᱟᱣᱩᱱ ᱢᱮᱱᱟᱜ ᱛᱮ ᱯᱮᱲᱟ ᱠᱚᱫᱚ ᱠᱷᱩᱵ ᱠᱚᱢ ᱠᱚ ᱦᱤᱡᱩᱜᱼᱟ ᱠᱚ, ᱥᱩᱨ ᱥᱩᱯᱩᱨ ᱠᱚ ᱦᱤᱡᱩᱜᱼᱟ, ᱱᱮᱣᱛᱟ ᱫᱚ᱾ ᱱᱚᱜᱼᱚᱭ ᱠᱚ ᱢᱮᱱ ᱮᱫᱟ ᱱᱤᱛᱚᱜ ᱫᱚ ᱠᱳᱵᱷᱤᱰ ᱨᱮᱱᱟᱜ ᱟᱹᱨᱤ ᱪᱟᱞᱟᱜ ᱠᱟᱱᱟ, ᱠᱳᱵᱷᱤᱰ ᱟᱡᱟᱨ ᱥᱮ ᱠᱳᱨᱳᱱᱟ ᱟᱡᱟᱨ ᱟᱵᱚ ᱫᱤᱥᱚᱢ ᱨᱮ ᱯᱟᱥᱱᱟᱣ ᱠᱟᱱᱟ, ᱟᱯᱮ ᱠᱤ ᱱᱚᱣᱟ ᱟᱹᱨᱤ ᱢᱟᱱᱟᱣ ᱵᱟᱛᱟᱣ ᱠᱟᱛᱮ ᱜᱟᱯᱟ ᱦᱩᱞ ᱢᱟᱦᱟ ᱯᱮ ᱢᱟᱱᱟᱣᱟ? ᱦᱮᱸ, ᱚᱱᱠᱟ ᱜᱮ ᱢᱟᱱᱟᱣ ᱠᱟᱛᱮ ᱞᱮ ᱪᱟᱞᱟᱜ ᱠᱟᱱᱟ᱾ ᱚ, ᱛᱟᱦᱞᱮ ᱠᱳᱵᱷᱤᱰ ᱨᱮᱱᱟᱜ ᱟᱹᱨᱤ ᱢᱟᱱᱟᱣ ᱵᱟᱛᱟᱣ ᱛᱟᱞᱟᱛᱮ ᱜᱟᱯᱟ ᱦᱩᱞ ᱢᱟᱦᱟ ᱛᱟᱦᱞᱮ ᱯᱮ ᱥᱟᱯᱲᱟᱣ ᱮᱫᱟ᱾ ᱟᱯᱮᱭᱟᱜ ᱦᱩᱞ ᱢᱟᱦᱟ ᱨᱮ ᱠᱷᱮᱞᱳᱰ ᱦᱮᱯᱨᱟᱣ ᱦᱚᱸ ᱛᱟᱦᱮᱱ ᱠᱟᱱᱟ᱾ ᱟᱨ ᱱᱚᱣᱟ ᱦᱩᱞ ᱢᱟᱦᱟ ᱨᱮ ᱚᱠᱟ ᱠᱚᱨᱮᱱ ᱦᱚᱲ ᱠᱚ ᱥᱮᱞᱮᱫᱚᱜᱼᱟ? ᱚᱠᱟ ᱠᱚᱨᱮ ᱦᱚᱸ, ᱥᱩᱫᱷᱩ ᱟᱞᱮ ᱜᱮᱞᱮ ᱛᱟᱦᱮᱱᱟ᱾ ᱚ, ᱟᱯᱮ ᱜᱮᱯᱮ ᱛᱟᱦᱮᱱᱟ? ᱯᱚᱥᱪᱤᱢ ᱢᱮᱫᱽᱱᱤᱯᱩᱨ ᱡᱮᱞᱟ ᱥᱟᱨ ᱥᱟᱹᱜᱩᱱ ᱨᱤᱯᱳᱨᱴᱟᱨ ᱥᱩᱨᱮᱱᱫᱨᱚᱱᱟᱛᱷ ᱦᱮᱢᱵᱨᱚᱢ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾